ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱟᱨ ᱛᱮᱦᱮᱧᱟᱜ ᱵᱞᱚᱜ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ ᱢᱮᱱᱟᱜ ᱟᱠᱟᱫᱼᱟ᱾ ᱟᱨ ᱱᱤᱛᱚᱝ ᱫᱚ ᱢᱟᱱᱮ ᱡᱚᱛᱚ ᱨᱩᱢ ᱠᱚᱨᱮ ᱠᱟᱹᱢᱤ ᱠᱚᱫᱚ ᱡᱚᱛᱚ ᱤᱧ ᱪᱟᱵᱟ ᱟᱠᱟᱫᱼᱟ᱾ ᱟᱨ ᱱᱤᱛᱚᱜ ᱫᱚ ᱱᱟᱦᱟᱜ ᱫᱟᱠᱟ ᱠᱚᱧ ᱤᱥᱤᱱ ᱟᱠᱟᱫᱼᱟ, ᱠᱷᱟᱹᱞᱤ ᱩᱛᱩ ᱜᱮ ᱱᱟᱦᱟᱜ ᱤᱧ ᱪᱚᱸᱫᱟᱭᱟ᱾ ᱩᱛᱩ ᱞᱟᱹᱜᱤᱫ ᱛᱮ ᱱᱟᱦᱟᱜ ᱱᱚᱜᱼᱚᱭ ᱦᱟᱹᱠᱩᱧ ᱪᱷᱟᱲᱟᱣ ᱠᱟᱱᱟ, ᱟᱨ ᱱᱩᱭ ᱜᱮ ᱱᱟᱦᱟᱜ ᱜᱮᱫ ᱵᱟᱲᱟ ᱠᱟᱛᱮ ᱤᱧ ᱩᱛᱩᱭᱮᱭᱟ ᱱᱟᱦᱟᱜ᱾ ᱟᱨ ᱠᱩᱲᱤ ᱦᱚᱯᱚᱱ ᱫᱚᱢ ᱪᱤᱠᱟᱹᱭᱟ, ᱩᱱᱤ ᱠᱚᱲᱟᱣᱟᱜ ᱠᱩᱲᱤᱭᱟᱜ ᱠᱟᱹᱢᱤ ᱡᱚᱛᱚ ᱦᱚᱲᱟᱜ ᱠᱟᱹᱢᱤ ᱯᱟᱲᱟᱜ ᱠᱟᱱᱟ᱾ ᱠᱚᱲᱟᱣᱟᱜ ᱠᱟᱹᱢᱤ ᱫᱚ ᱱᱟᱦᱟᱜ ᱪᱮᱫ, ᱩᱛᱩ ᱡᱤᱱᱤᱥ ᱨᱮ ᱦᱟᱹᱠᱩ ᱪᱷᱟᱲᱟᱣ ᱦᱩᱭᱮᱱ ᱠᱤᱝᱵᱟ ᱢᱟᱱᱮ ᱡᱤᱞ ᱜᱮᱫ ᱦᱩᱭᱮᱱ, ᱥᱤᱢ ᱜᱚᱡ ᱦᱩᱭᱮᱱ, ᱚᱱᱟ ᱠᱟᱹᱢᱤ ᱱᱟᱦᱟᱜ ᱤᱧ ᱢᱮᱱᱟ᱾ ᱵᱟᱠᱷᱟᱱ ᱦᱟᱸᱜ ᱯᱮ ᱢᱮᱱᱟ ᱥᱤᱭᱳᱜ ᱠᱚᱦᱚᱸ ᱪᱮᱫ ᱞᱮᱠᱟ ᱥᱤᱭᱳᱜ ᱠᱟᱱᱟᱭ, ᱥᱟᱹᱲᱤᱢ ᱠᱚ ᱪᱮᱫ ᱫᱟᱞᱚᱵᱮᱜᱼᱟᱭ, ᱚᱱᱟ ᱠᱟᱛᱷᱟ ᱫᱚ ᱵᱟᱝ᱾ ᱱᱟᱦᱟᱜ ᱦᱟᱹᱠᱩ ᱪᱷᱟᱲᱟᱣ ᱠᱚ ᱟᱨ ᱥᱤᱢ ᱜᱚᱡ ᱠᱚ, ᱡᱤᱞ ᱜᱮᱫ ᱠᱚ, ᱡᱚᱛᱚᱣᱟᱜ ᱠᱟᱹᱢᱤ ᱜᱮ ᱫᱚᱨᱠᱟᱨ ᱠᱟᱱ ᱜᱮᱭᱟ ᱠᱩᱲᱤ ᱦᱚᱲ ᱫᱚ᱾ ᱢᱮᱱᱠᱷᱟᱱ ᱮᱴᱟᱜ ᱚᱲᱟᱜ ᱨᱮ ᱪᱮᱫ ᱞᱮᱠᱟ ᱨᱮᱢ ᱠᱷᱟᱴᱟᱜᱼᱟ? ᱢᱟᱱᱮ ᱡᱚᱛᱚᱣᱟᱜ ᱠᱟᱹᱢᱤ ᱜᱮ ᱠᱚᱲᱟᱣᱟᱜ